ᱛᱚ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱛᱮᱦᱮᱧ ᱫᱚᱵᱚᱱ ᱜᱟᱞᱢᱟᱨᱟᱜᱼᱟ, ᱛᱮᱦᱮᱧ ᱫᱚ ᱱᱟᱠᱟᱵ ᱵᱚᱱ ᱚᱪᱚᱜ ᱛᱟᱠᱚᱣᱟ ᱥᱮ ᱟᱠᱚᱣᱟᱜ ᱢᱮᱱ ᱢᱩᱠᱷᱚᱥ ᱪᱮᱦᱨᱟ ᱡᱮᱴᱟ ᱢᱮᱱᱟᱜᱼᱟ, ᱟᱥᱞᱤ ᱥᱟᱪᱪᱟᱭ ᱡᱮᱴᱟ ᱢᱮᱱᱟᱜᱼᱟ, ᱛᱤᱱᱟᱹᱜ ᱤᱱᱰᱟᱥᱴᱨᱤ ᱨᱮᱱ ᱦᱤᱨᱳ ᱦᱤᱨᱳᱭᱤᱱ ᱥᱮ ᱥᱤᱝᱜᱟᱨ ᱠᱚ ᱢᱮᱱᱟᱜ ᱠᱚᱣᱟ, ᱡᱚᱛᱚ ᱦᱚᱲᱟᱜ ᱯᱟᱨᱫᱟ ᱵᱚᱱ ᱯᱟᱥᱟ ᱱᱚᱣᱟ ᱵᱷᱤᱰᱤᱭᱳ ᱨᱮ᱾ ᱡᱚᱛᱚ ᱦᱚᱲᱟᱜ ᱱᱟᱠᱟᱵ ᱵᱚᱱ ᱚᱪᱚᱜ ᱛᱟᱠᱚᱣᱟ ᱡᱮ ᱵᱚᱞᱮ ᱟᱥᱞᱤ ᱥᱟᱪᱪᱟᱭ ᱪᱮᱫ ᱠᱟᱱᱟ᱾ ᱛᱮᱦᱮᱧ ᱟᱯᱮ ᱠᱚᱧ ᱞᱟᱹᱭ ᱟᱯᱮᱭᱟ ᱡᱮ ᱪᱮᱫ ᱠᱟᱱᱟ ᱥᱟᱹᱨᱤ ᱟᱨ ᱪᱮᱫ ᱠᱟᱱᱟ ᱱᱟᱥᱤ᱾ ᱚᱱᱟᱛᱮᱧ ᱢᱮᱱᱫᱟ ᱜᱟᱛᱮ ᱠᱚ, ᱡᱟᱦᱟᱸᱭ ᱜᱟᱛᱮ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱪᱮᱱᱮᱞ ᱨᱮ ᱡᱚᱲᱟᱜ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱢᱩᱪᱟᱹᱫ ᱫᱷᱟᱹᱨᱤᱡ ᱚᱵᱚᱥᱥᱳᱭ ᱧᱮᱞ ᱯᱮ᱾ ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱤᱧ ᱪᱮᱫ ᱤᱧ ᱞᱟᱹᱭ ᱦᱚᱪᱚ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ, ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ ᱡᱮ ᱵᱚᱞᱮ ᱛᱮᱦᱮᱧ ᱫᱚ ᱡᱟᱦᱟᱸ ᱦᱤᱨᱳ ᱦᱤᱨᱳᱭᱤᱱ ᱟᱵᱚ ᱥᱟᱱᱛᱟᱲ ᱤᱱᱰᱟᱥᱴᱨᱤ ᱨᱮᱱ ᱢᱮᱱᱟᱜ ᱠᱚᱣᱟ ᱥᱮ ᱟᱵᱚ ᱤᱱᱰᱟᱥᱴᱨᱤ ᱨᱮᱱ ᱡᱟᱦᱟᱸ ᱞᱟᱹᱴᱩ ᱞᱟᱹᱴᱩ ᱥᱤᱝᱜᱟᱨ ᱵᱚᱱ ᱢᱮᱱ ᱫᱟᱲᱮᱭᱟᱜᱼᱟ, ᱥᱤᱝᱜᱟᱨ ᱫᱚ ᱵᱟᱝ, ᱥᱤᱝᱜᱟᱨ, ᱴᱷᱤᱠ ᱜᱮᱭᱟ, ᱥᱤᱝᱜᱟᱨ ᱠᱚ ᱢᱮᱱᱟᱜ ᱠᱚᱣᱟ᱾ ᱛᱚ ᱡᱟᱦᱟᱸᱭᱟᱜ ᱫᱚ ᱟᱹᱰᱤ ᱡᱤᱞᱤᱧ ᱫᱚ ᱵᱟᱵᱚᱱ ᱪᱟᱞᱟᱜᱼᱟ, ᱮᱴᱟᱜ ᱥᱚᱢᱟᱡᱽ ᱨᱮ ᱵᱟᱵᱚᱱ ᱪᱟᱞᱟᱜᱼᱟ, ᱮᱴᱟᱜ ᱥᱤᱝᱜᱟᱨ ᱥᱮᱫ ᱵᱟᱵᱚᱱ ᱪᱟᱞᱟᱜᱼᱟ, ᱟᱵᱚᱣᱟᱜ ᱥᱟᱱᱛᱟᱲ ᱥᱚᱢᱟᱡᱽ ᱨᱮᱜᱮ ᱱᱚᱝᱠᱟᱱ ᱥᱤᱝᱜᱟᱨ ᱢᱮᱱᱟᱜ ᱠᱚᱣᱟ, ᱱᱚᱝᱠᱟᱱ ᱫᱚᱜᱽᱞᱟᱦᱟ ᱪᱚᱫᱟ ᱥᱤᱝᱜᱟᱨ ᱢᱮᱱᱟᱜ ᱠᱚᱣᱟ ᱡᱮ ᱚᱠᱟᱴᱟᱜ ᱥᱤᱥᱴᱮᱢ ᱠᱟᱱᱟ, ᱚᱠᱟᱴᱟᱜ ᱟᱭᱤᱱ ᱠᱟᱱᱟ, ᱟᱭᱤᱱ ᱠᱟᱱᱟ ᱴᱟᱸᱰᱟ ᱞᱚᱴᱚᱢ ᱠᱟᱛᱮ ᱡᱮ ᱚᱱᱟ ᱠᱚ ᱠᱟᱹᱢᱤᱭᱮᱫ ᱠᱟᱱᱟ᱾ ᱡᱟᱦᱟᱸ ᱫᱚ ᱢᱚᱧᱡᱩ ᱢᱩᱨᱢᱩ, ᱵᱟᱲᱟᱭ ᱜᱮᱭᱟᱵᱚᱱ ᱡᱚᱛᱚ ᱦᱚᱲ ᱡᱮ ᱢᱚᱧᱡᱩ ᱢᱩᱨᱢᱩ ᱫᱚᱭ ᱵᱟᱭᱠᱚᱴ ᱜᱮᱭᱟ ᱥᱮᱵᱚᱱ ᱵᱟᱭᱠᱚᱴ ᱟᱠᱟᱫᱮᱭᱟ᱾ ᱟᱵᱚ ᱥᱟᱱᱛᱟᱲ ᱤᱱᱰᱟᱥᱴᱨᱤ ᱨᱮᱱ ᱛᱤᱱᱟᱹᱜ ᱥᱟᱱᱛᱟᱲ ᱤᱱᱰᱟᱥᱴᱨᱤ ᱨᱮᱱ ᱦᱤᱨᱳ ᱦᱤᱨᱳᱭᱤᱱ ᱥᱮ ᱩᱱᱠᱩ ᱥᱤᱝᱜᱟᱨ ᱠᱚ ᱢᱮᱱᱟᱜ ᱠᱚᱣᱟ, ᱡᱚᱛᱚ ᱦᱚᱲᱟᱜ ᱚᱱᱩᱢᱚᱛᱤ ᱦᱟᱛ ᱠᱟᱛᱮ ᱥᱮ ᱵᱟᱝ ᱟᱵᱚ ᱥᱟᱱᱛᱟᱲ ᱯᱟᱨᱜᱟᱱᱟ ᱨᱮᱱ ᱛᱤᱱᱟᱹᱜ ᱦᱚᱲ ᱥᱟᱱᱛᱟᱲ ᱢᱮᱱᱟᱜ ᱵᱚᱱᱟ, ᱥᱟᱱᱛᱟᱲ ᱥᱮ ᱛᱤᱱᱟᱹᱜ ᱜᱟᱱ ᱤᱭᱩᱴᱩᱵᱟᱨ ᱢᱮᱱᱟᱜ ᱵᱚᱱᱟ, ᱡᱚᱛᱚ ᱦᱚᱲ ᱢᱤᱞᱮᱛᱮ ᱡᱮ ᱢᱚᱧᱡᱩ ᱢᱩᱨᱢᱩ ᱵᱚᱱ ᱵᱚᱭᱠᱚᱴ ᱞᱮᱫᱮᱭᱟ᱾ ᱩᱱᱤ ᱡᱟᱦᱟᱸᱭ ᱥᱤᱝᱜᱟᱨᱟᱜ ᱠᱟᱛᱷᱟᱧ ᱞᱟᱹᱭᱫᱟ, ᱱᱩᱭ ᱫᱚ ᱱᱟᱦᱟᱜ ᱡᱟᱦᱟᱸᱭ ᱫᱚ ᱵᱟᱝ ᱠᱟᱱᱟᱭ, ᱟᱵᱚᱨᱮᱱ ᱴᱨᱮᱰᱤᱥᱚᱱᱟᱞ ᱠᱤᱝ ᱥᱤᱝᱜᱟᱨ ᱥᱴᱤᱯᱟᱱ ᱴᱩᱰᱩ᱾ ᱦᱮᱸ ᱜᱟᱛᱮ ᱠᱚ, ᱮᱠᱵᱟᱨᱮ ᱥᱟᱹᱨᱤ ᱠᱟᱛᱷᱟᱧ ᱢᱮᱱᱫᱟ ᱟᱨ ᱨᱟᱭᱤᱴ ᱠᱟᱛᱷᱟᱧ ᱢᱮᱱᱫᱟ᱾ ᱛᱚ ᱪᱮᱫᱟᱜ ᱤᱧ ᱢᱮᱱᱫᱟ, ᱱᱚᱣᱟ ᱵᱷᱤᱰᱤᱭᱳ ᱮᱠᱫᱚᱢ ᱢᱩᱪᱟᱹᱫ ᱫᱷᱟᱹᱨᱤᱡ ᱯᱮ ᱧᱮᱞᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱜᱟᱛᱮ ᱠᱚ, ᱱᱩᱭ ᱡᱟᱦᱟᱸ ᱵᱚᱱ ᱢᱮᱛᱟᱭ ᱠᱟᱱᱟ ᱱᱤᱛᱚᱝ ᱡᱮ ᱴᱨᱮᱰᱤᱥᱚᱱᱟᱞ ᱠᱤᱝ, ᱛᱚ ᱴᱨᱮᱰᱤᱥᱚᱱᱟᱞ ᱠᱤᱝ ᱫᱚ ᱵᱟᱵᱚᱱ ᱦᱚᱦᱚᱭᱟ ᱱᱩᱭ ᱫᱚ, ᱱᱩᱭ ᱫᱚᱵᱚᱱ ᱦᱚᱦᱚᱭᱟ ᱵᱤᱧ ᱥᱤᱝᱜᱟᱨ ᱵᱚᱱ ᱦᱚᱦᱚᱭᱟ, ᱵᱤᱧ᱾ ᱵᱤᱧ ᱢᱟᱱᱮ ᱯᱮ ᱵᱩᱡᱷᱟᱹᱣ ᱫᱟ, ᱱᱚᱝᱠᱟᱱ ᱠᱚ, ᱱᱚᱝᱠᱟᱱ᱾ ᱛᱚ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱯᱮᱭᱟ ᱡᱮ ᱟᱵᱚᱨᱮᱱ ᱫᱟᱫᱟ ᱥᱴᱤᱯᱟᱱ ᱴᱩᱰᱩ, ᱡᱟᱦᱟᱸᱭ ᱫᱚᱵᱚᱱ ᱪᱤᱱᱦᱟᱹᱣ ᱠᱟᱫᱮᱭᱟ ᱢᱚᱡᱽ ᱛᱮ, ᱛᱚ ᱱᱚᱝᱠᱟ ᱟᱵᱚ ᱥᱚᱸᱜᱮ ᱵᱤᱥᱥᱟᱥ ᱜᱷᱟᱛᱚᱠᱚᱛᱟᱭ ᱠᱟᱹᱢᱤᱭᱟ, ᱤᱧ ᱫᱚ ᱦᱩᱫᱤᱥ ᱛᱮᱦᱚᱸ ᱵᱟᱝ ᱤᱧ ᱧᱟᱢ ᱠᱟᱫ ᱛᱟᱦᱮᱱᱟ᱾ ᱱᱩᱭᱟᱜ ᱠᱟᱛᱷᱟ ᱫᱚ ᱦᱩᱭᱩᱜ ᱠᱟᱱᱟ ᱡᱮ ᱵᱚᱞᱮ ᱚᱱᱮ ᱡᱟᱦᱟᱸ ᱥᱮᱨᱮᱧ, ᱡᱟᱦᱟᱸ ᱵᱷᱤᱰᱤᱭᱳ ᱟᱯᱞᱳᱰ ᱞᱮᱫᱟᱭ ᱱᱟᱦᱟᱜ, 13 ᱫᱤᱱ ᱜᱟᱱ ᱦᱩᱭ ᱪᱩᱠᱟᱹᱣ ᱮᱱᱟ, ᱴᱷᱤᱠ ᱜᱮᱭᱟ, ᱡᱟᱦᱟᱸ ᱫᱚ ᱦᱚᱞᱟᱱᱟᱜ ᱵᱷᱤᱰᱤᱭᱳ ᱨᱮᱦᱚᱸᱧ ᱩᱫᱩᱜ ᱠᱟᱜ ᱯᱮᱭᱟ, ᱥᱟᱭᱤᱰ ᱨᱮᱯᱮ ᱧᱮᱞ ᱫᱟᱲᱮᱭᱟᱜ ᱠᱟᱱ ᱜᱮᱭᱟ ᱡᱮ ᱱᱚᱜᱼᱚ ᱱᱚᱣᱟ ᱵᱷᱤᱰᱤᱭᱳ, ᱴᱷᱤᱠ ᱜᱮᱭᱟ, ᱱᱚᱜᱼᱚ ᱱᱚᱣᱟ ᱵᱷᱤᱰᱤᱭᱳ ᱛᱟᱦᱮᱸ ᱠᱟᱱᱟ, ᱢᱮᱱᱠᱷᱟᱱ ᱚᱱᱟ ᱵᱷᱤᱰᱤᱭᱳ ᱠᱚ ᱰᱤᱞᱤᱴ ᱠᱟᱜᱼᱟ᱾ ᱱᱚᱣᱟ ᱡᱮᱴᱟ ᱵᱷᱤᱰᱤᱭᱳ ᱢᱮᱱᱟᱜᱼᱟ, ᱧᱮᱞ ᱧᱟᱢᱮᱫ ᱠᱟᱱᱟ ᱯᱮ, ᱱᱚᱣᱟ ᱫᱚ ᱱᱟᱦᱟᱜ ᱥᱴᱤᱯᱟᱱ ᱴᱩᱰᱩᱣᱟᱜ ᱪᱮᱱᱮᱞ ᱨᱮᱜᱮ ᱢᱮᱱᱟᱜᱼᱟ᱾ ᱛᱚ ᱩᱱᱤ ᱫᱚ ᱵᱷᱟᱞᱤ ᱢᱚᱛᱚ ᱛᱮᱜᱮ ᱵᱟᱲᱟᱭᱟ ᱡᱮ ᱵᱚᱞᱮ ᱱᱚᱣᱟ ᱨᱮ ᱚᱠᱚᱭ ᱠᱟᱹᱢᱤ ᱠᱟᱜᱼᱟ ᱟᱨ ᱪᱮᱫ ᱞᱮᱠᱟᱛᱮ ᱦᱮᱡ ᱟᱠᱟᱱᱟ ᱤᱧᱟᱹᱜ ᱪᱮᱱᱮᱞ ᱨᱮ, ᱵᱷᱟᱞᱤ ᱢᱚᱛᱚ ᱛᱮᱜᱮ ᱵᱟᱲᱟᱭᱟ᱾ ᱛᱚᱵᱮ ᱚᱱᱟᱨᱮ ᱚᱞ ᱛᱟᱦᱮᱸ ᱠᱟᱱᱟ ᱚᱴᱳ ᱡᱮᱱᱟᱨᱮᱴ, ᱴᱷᱤᱠ ᱜᱮᱭᱟ? ᱛᱚ ᱚᱴᱳ ᱡᱮᱱᱟᱨᱮᱴ ᱛᱟᱦᱮᱸ ᱠᱟᱱᱟ ᱥᱮ ᱪᱮᱫ ᱛᱟᱦᱮᱸ ᱠᱟᱱᱟ, ᱚᱱᱟ ᱫᱚ ᱟᱞᱮ ᱵᱟᱞᱮ ᱵᱟᱲᱟᱭᱟ᱾ ᱠᱟᱨᱚᱱ ᱦᱩᱭᱩᱜ ᱠᱟᱱᱟ, ᱟᱞᱮ ᱫᱚ ᱵᱷᱚᱭᱮᱥ ᱥᱟᱶᱛᱮ ᱥᱚᱢᱯᱚᱨᱠᱚ ᱢᱮᱱᱟᱜ ᱛᱟᱞᱮᱭᱟ, ᱵᱷᱚᱭᱮᱥ ᱥᱟᱛᱮ᱾ ᱵᱷᱚᱭᱮᱥ ᱡᱮᱱᱚ ᱟᱞᱮ ᱚᱱᱟ ᱮᱞᱵᱟᱢ ᱥᱮᱨᱮᱧ ᱨᱮ ᱵᱟᱞᱮ ᱧᱟᱢ, ᱢᱚᱧᱡᱩ ᱢᱩᱨᱢᱩᱣᱟᱜ ᱠᱟᱛᱷᱟ ᱫᱚ ᱱᱚᱣᱟ ᱠᱟᱱᱟ᱾ ᱛᱚᱵᱮ ᱱᱚᱣᱟ ᱡᱮᱴᱟ ᱥᱤᱥᱴᱮᱢ ᱢᱮᱱᱟᱜᱼᱟ, ᱡᱮᱴᱟ ᱥᱤᱥᱴᱮᱢ ᱵᱚᱱ ᱵᱮᱱᱟᱣ ᱞᱮᱫᱟ, ᱡᱮ ᱟᱵᱚ ᱡᱚᱛᱚ ᱦᱚᱲ ᱢᱤᱞᱮ ᱡᱮᱴᱟ ᱵᱚᱭᱠᱚᱴ ᱞᱮᱫᱮᱭᱟ ᱵᱚᱱ, ᱡᱮᱴᱟ ᱥᱤᱥᱴᱮᱢ ᱵᱚᱱ ᱵᱮᱱᱟᱣ ᱞᱮᱫᱟ, ᱟᱭᱤᱱ ᱵᱚᱱ ᱵᱮᱱᱟᱣ ᱞᱮᱫᱟ, ᱟᱨ ᱩᱱᱤ ᱵᱚᱱ ᱫᱩᱲᱩᱵ ᱞᱮᱫᱮᱭᱟ, ᱟᱨ ᱩᱱᱤ ᱫᱚᱵᱟᱨᱟᱭ ᱟᱹᱜᱩ ᱨᱩᱣᱟᱹᱲ ᱮᱫᱮ ᱠᱟᱱᱟ, ᱥᱴᱤᱯᱷᱟᱱ ᱴᱩᱰᱩ, ᱴᱷᱤᱠ ᱜᱮᱭᱟ? ᱩᱱᱤ ᱫᱚ ᱠᱤᱝ ᱥᱤᱝᱜᱟᱨ ᱫᱚ ᱵᱟᱵᱚᱱ ᱦᱚᱦᱚᱭᱟ, ᱩᱱᱤ ᱫᱚ ᱵᱤᱧ ᱥᱤᱝᱜᱟᱨ ᱵᱚᱱ ᱦᱚᱦᱚᱭᱟ, ᱵᱤᱧ᱾ ᱵᱤᱧ ᱢᱟᱱᱮ ᱯᱮ ᱵᱩᱡᱷᱟᱹᱣ ᱫᱟ? ᱱᱚᱝᱠᱟᱱ ᱠᱚ᱾ ᱢᱟᱱᱮ ᱱᱩᱱᱟᱹᱜ ᱜᱟᱱ ᱟᱵᱚ ᱥᱟᱱᱛᱟᱞ ᱥᱚᱢᱟᱡᱽ ᱨᱮᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱛᱤᱱᱟᱹᱜ ᱜᱟᱱ ᱢᱮᱱᱟᱜ ᱠᱚᱣᱟ ᱡᱮ ᱩᱱᱤ ᱥᱚᱸᱜᱮ ᱩᱱᱤᱭᱟᱜ ᱥᱮᱨᱮᱧ ᱟᱸᱡᱚᱢ ᱞᱟᱹᱜᱤᱫ ᱵᱚᱞᱮ ᱟᱹᱰᱤ ᱠᱟᱡᱟᱠ ᱠᱚ, ᱢᱟᱱᱮ ᱠᱚ ᱚᱯᱮᱠᱠᱷᱟᱭᱮᱫ ᱛᱟᱦᱮᱱᱟ ᱥᱮ ᱠᱚ ᱛᱟᱺᱜᱤ ᱛᱟᱲᱟᱜ ᱨᱮᱠᱚ ᱛᱟᱦᱮᱱ ᱠᱟᱱ ᱛᱟᱦᱮᱱᱟ ᱱᱩᱭᱟᱜ ᱥᱮᱨᱮᱧ ᱟᱸᱡᱚᱢ ᱞᱟᱹᱜᱤᱫ ᱛᱮ᱾ ᱢᱮᱱᱠᱷᱟᱱ ᱜᱟᱛᱮ ᱠᱚ, ᱟᱵᱚ ᱥᱚᱸᱜᱮ ᱱᱚᱝᱠᱟ ᱵᱤᱥᱥᱟᱥᱜᱷᱟᱛᱚᱠᱚᱛᱟᱭ ᱠᱟᱹᱢᱤᱭᱟ, ᱚᱱᱟ ᱫᱚ ᱟᱵᱚ ᱫᱚ ᱵᱟᱝᱵᱚᱱ ᱵᱟᱲᱟᱭ ᱠᱟᱱ ᱛᱟᱦᱮᱱᱟ᱾ ᱤᱧ ᱡᱩᱫᱤ ᱮᱲᱮᱧ ᱢᱮᱱᱮᱫ ᱠᱟᱱ ᱠᱷᱟᱡ, ᱥᱟᱭᱤᱰ ᱥᱠᱨᱤᱱ ᱨᱮ ᱧᱮᱞ ᱯᱮ, ᱟᱯᱮ ᱱᱤᱡᱮ ᱛᱮ ᱧᱮᱞ ᱯᱮ ᱡᱮ ᱚᱠᱚᱭ ᱢᱮᱱᱟᱜ ᱠᱚᱣᱟ, ᱚᱠᱚᱭ ᱠᱟᱹᱢᱤ ᱟᱠᱟᱫᱼᱟ᱾ ᱥᱴᱤᱯᱷᱟᱱ ᱴᱩᱰᱩ ᱢᱮᱱᱟᱭᱟ ᱮᱱᱰ ᱢᱚᱧᱡᱩ ᱢᱩᱨᱢᱩ, ᱴᱷᱤᱠ ᱜᱮᱭᱟ? ᱛᱚ ᱱᱚᱣᱟ ᱥᱟᱶ ᱥᱟᱶᱛᱮ ᱵᱟᱲᱟᱭᱚᱜ ᱠᱟᱱᱟ ᱱᱚᱝᱠᱟ ᱜᱮ ᱟᱨᱦᱚᱸ ᱡᱮ ᱵᱚᱞᱮ ᱟᱨᱦᱚᱸ ᱟᱞᱮ ᱤᱭᱩᱴᱩᱵᱟᱨ ᱢᱚᱫᱽᱫᱷᱮ ᱠᱷᱚᱱ ᱠᱤᱪᱷᱩ ᱫᱚᱜᱞᱟ, ᱫᱚᱜᱞᱟ ᱯᱟᱱᱛᱤ ᱠᱚ ᱠᱟᱹᱢᱤ ᱟᱠᱟᱫᱼᱟ ᱡᱮ ᱵᱚᱞᱮ ᱯᱚᱭᱥᱟ ᱯᱚᱠᱮᱴ ᱨᱮ ᱛᱷᱚᱲᱟᱭᱮᱱ ᱛᱟᱠᱚᱣᱟ, ᱵᱚᱞᱮ ᱱᱟᱦᱟᱜ ᱡᱚᱛᱚ ᱦᱚᱲ ᱫᱚᱧ ᱢᱮᱛᱟ ᱠᱚ ᱠᱟᱱᱟ, ᱱᱟᱦᱟᱜ ᱚᱠᱚᱭ ᱤᱭᱩᱴᱩᱵᱟᱨ ᱠᱚ ᱵᱟᱹᱲᱤᱡ ᱟᱠᱟᱫᱼᱟ, ᱡᱮᱭᱥᱮ ᱠᱤ ᱵᱤᱠᱟᱥ ᱢᱟᱨᱰᱤ ᱪᱩᱱᱵᱷᱩᱠᱤ ᱚᱯᱷᱤᱥᱤᱭᱟᱞ ᱢᱮᱱᱟᱭ ᱢᱤᱫᱴᱮᱡ, ᱩᱱᱤ ᱢᱟ ᱢᱮᱱᱟᱭ ᱜᱮ, ᱥᱟᱶᱛᱮ ᱟᱨ ᱵᱟᱨᱭᱟ ᱢᱮᱱᱟᱜ ᱠᱤᱱᱟ, ᱴᱷᱤᱠ ᱜᱮᱭᱟ? ᱥᱟᱶᱛᱮ ᱟᱨᱦᱚᱸ ᱵᱟᱨᱭᱟ ᱢᱮᱱᱟᱜ ᱠᱤᱱᱟ᱾ ᱛᱚ ᱱᱩᱠᱤᱱ ᱫᱚᱜᱞᱟᱦᱟ ᱪᱚᱫᱟ, ᱱᱩᱠᱤᱱ ᱪᱩᱱᱵᱷᱩᱠᱤ ᱡᱮ ᱵᱚᱞᱮ ᱩᱱᱟᱹᱜ ᱜᱮ ᱯᱚᱭᱥᱟ ᱨᱮᱱᱟᱜ ᱚᱵᱷᱟᱵ ᱯᱟᱲᱟᱣᱟᱜ ᱠᱤᱱᱟ ᱡᱮ ᱵᱚᱞᱮ ᱚᱠᱚᱭᱴᱟᱜ ᱥᱤᱝᱜᱟᱨ ᱡᱮ ᱵᱚᱭᱠᱚᱴ ᱟᱠᱟᱱᱟᱭ, ᱵᱟᱲᱟᱭ ᱜᱮᱭᱟ ᱠᱤᱱ, ᱵᱷᱟᱞᱤ ᱵᱷᱟᱛᱤ ᱠᱤᱱ ᱵᱟᱲᱟᱭᱟ ᱡᱮ ᱩᱱᱤ ᱥᱤᱝᱜᱟᱨ ᱮ ᱵᱚᱭᱠᱚᱴ ᱜᱮᱭᱟ᱾ ᱟᱨ ᱱᱩᱭᱟᱜ ᱥᱮᱨᱮᱧ ᱡᱩᱫᱤ ᱟᱯᱞᱳᱰ ᱞᱮᱠᱷᱟᱡ ᱪᱮᱫ ᱤᱯᱷᱮᱠᱴ ᱯᱟᱲᱟᱜᱼᱟ ᱪᱮᱱᱮᱞ ᱨᱮ, ᱚᱱᱟ ᱫᱚ ᱵᱷᱟᱞᱤ ᱵᱷᱟᱛᱤ ᱠᱤᱱ ᱵᱟᱲᱟᱭᱟ᱾ ᱡᱮᱭᱥᱮ ᱠᱤ ᱵᱤᱠᱟᱥ ᱢᱟᱨᱟᱱᱰᱤ ᱪᱩᱱᱵᱷᱩᱠᱤ ᱚᱯᱷᱤᱥᱤᱭᱟᱞ ᱡᱮ ᱠᱟᱹᱢᱤ ᱠᱮᱫᱟ, ᱱᱚᱝᱠᱟ ᱜᱮ ᱛᱚ ᱱᱩᱠᱤᱱ ᱦᱚᱸᱠᱤᱱ ᱠᱟᱹᱢᱤ ᱠᱚᱣᱟ᱾ ᱛᱚ ᱜᱟᱛᱮ ᱠᱚ, ᱱᱩᱠᱤᱱᱟᱜ ᱧᱩᱛᱩᱢ ᱫᱚ ᱦᱩᱭᱩᱜ ᱠᱟᱱᱟ ᱩᱢᱮᱥ ᱢᱩᱨᱢᱩ ᱚᱯᱷᱤᱥᱤᱭᱟᱞ, ᱡᱟᱦᱟᱸ ᱥᱟᱭᱤᱰ ᱥᱠᱨᱤᱱ ᱵᱚᱱ ᱧᱮᱞ ᱫᱟᱲᱮᱭᱟᱜ ᱠᱟᱱ ᱜᱮᱭᱟ, ᱩᱢᱮᱥ ᱢᱩᱨᱢᱩ ᱚᱯᱷᱤᱥᱤᱭᱟᱞ᱾ ᱛᱚ ᱛᱤᱱᱟᱹᱜ ᱛᱟᱹᱨᱤᱠᱷ ᱨᱮ ᱱᱚᱣᱟ ᱵᱷᱤᱰᱤᱭᱳ ᱠᱚ ᱟᱯᱞᱳᱰ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱯᱮ᱾ ᱤᱱᱟᱹ ᱥᱮᱢ ᱵᱷᱤᱰᱤᱭᱳ ᱠᱟᱱᱟ ᱱᱟᱦᱟᱜ, ᱥᱴᱤᱯᱷᱟᱱ ᱵᱤᱧ ᱥᱤᱝᱜᱟᱨᱟᱜ ᱡᱟᱦᱟᱸ ᱪᱮᱱᱮᱞ ᱨᱮᱵᱚᱱ ᱧᱮᱞ ᱟᱠᱟᱫᱼᱟ ᱥᱮᱵᱚᱱ ᱧᱮᱞ ᱞᱮᱫᱟ, ᱚᱱᱟ ᱤᱱᱟᱹ ᱥᱮᱨᱮᱧ ᱜᱮ ᱱᱟᱦᱟᱜ ᱱᱚᱣᱟ ᱧᱮᱞ ᱫᱟᱯᱮ ᱡᱮ 5 ᱡᱩᱞᱟᱭ ᱨᱮ, ᱵᱟᱝ, 6 ᱡᱩᱞᱟᱭ ᱨᱮ ᱟᱯᱞᱳᱰ ᱟᱠᱟᱫ ᱠᱚ, ᱧᱮᱞ ᱫᱟᱲᱮᱭᱟᱜ ᱠᱟᱱᱟ ᱯᱮ᱾ ᱟᱵᱟᱨ ᱤᱱᱟᱹ ᱥᱮᱨᱮᱧ ᱜᱮ ᱱᱟᱦᱟᱜ ᱱᱚᱣᱟ ᱥᱟᱨᱮ ᱧᱮᱞ ᱯᱮ, ᱧᱮᱞ ᱫᱟᱲᱮᱭᱟᱜ ᱠᱟᱱᱟ ᱯᱮ, ᱱᱚᱣᱟ ᱥᱟᱨᱮ ᱧᱮᱞ ᱯᱮ, 11 ᱡᱩᱞᱟᱭ ᱨᱮᱠᱚ ᱟᱯᱞᱳᱰ ᱟᱠᱟᱫᱼᱟ᱾ ᱛᱚ ᱚᱱᱟᱜᱤᱧ ᱢᱮᱱᱟ ᱡᱮ ᱱᱩᱠᱤᱱ ᱡᱮ ᱵᱟᱨ ᱦᱚᱲ ᱤᱧ ᱧᱮᱞ ᱧᱟᱢᱮᱫ ᱠᱤᱱᱟ, ᱱᱚᱜᱼᱚ ᱱᱚᱣᱟ ᱥᱮᱨᱮᱧ ᱠᱤᱱ ᱟᱯᱞᱳᱰ ᱟᱠᱟᱫᱼᱟ, ᱵᱷᱤᱰᱤᱭᱳ ᱠᱤᱱ ᱟᱯᱞᱳᱰ ᱟᱠᱟᱫᱼᱟ, ᱡᱟᱦᱟᱸ ᱨᱮᱫᱚ ᱮᱠᱴᱟᱨ ᱞᱮᱠᱟ ᱛᱮᱫᱚ ᱢᱤᱫᱴᱮᱡ ᱨᱮ ᱢᱮᱱᱟᱭᱟ, ᱦᱤᱨᱳ ᱞᱮᱠᱟ ᱛᱮᱫᱚ ᱠᱟᱹᱢᱤ ᱠᱚᱜᱼᱟ ᱯᱚᱝᱠᱚᱡᱽ ᱢᱩᱨᱢᱩ, ᱟᱵᱚᱨᱮᱱ ᱯᱚᱝᱠᱚᱡᱽ ᱫᱟᱫᱟ, ᱟᱨ ᱢᱤᱫᱴᱮᱡ ᱢᱮᱱᱟᱭᱟ ᱵᱤᱥᱟᱞ ᱥᱚᱨᱮᱱ, ᱴᱷᱤᱠ ᱜᱮᱭᱟ? ᱛᱚ ᱭᱟᱨ ᱜᱟᱛᱮ ᱠᱚ, ᱱᱚᱜᱼᱚᱭ ᱡᱮ ᱯᱮ ᱧᱮᱞᱮᱫ ᱠᱟᱱᱟ ᱢᱤᱫ ᱴᱟᱭᱴᱮᱞ ᱛᱮ ᱟᱨ ᱢᱤᱫ ᱜᱮᱭᱟ ᱠᱚ ᱡᱚᱛᱚ ᱨᱮ ᱥᱤᱝᱜᱟᱨ ᱫᱚ, ᱵᱩᱡᱷᱟᱹᱣ ᱫᱟᱲᱮᱭᱟᱜ ᱠᱟᱱᱟ ᱯᱮ? ᱱᱚᱣᱟ ᱨᱮᱦᱚᱸ ᱡᱟ ᱯᱮ ᱧᱮᱞ ᱠᱮᱫᱟ ᱥᱴᱤᱯᱷᱟᱱ ᱴᱩᱰᱩ ᱮᱱᱰ ᱢᱚᱧᱡᱩ ᱢᱩᱨᱢᱩ, ᱱᱚᱣᱟ ᱨᱮᱦᱚᱸ ᱡᱟ ᱯᱮ ᱧᱮᱞ ᱠᱮᱫᱟ, ᱱᱚᱣᱟ ᱨᱮᱦᱚᱸ ᱥᱴᱤᱯᱷᱟᱱ ᱮᱱᱰ ᱢᱚᱧᱡᱩ ᱢᱩᱨᱢᱩ, ᱴᱷᱤᱠ ᱜᱮᱭᱟ? ᱟᱨ ᱰᱮᱴ ᱢᱟᱯᱮ ᱧᱮᱞ ᱪᱩᱠᱟᱹᱣ ᱠᱮᱫᱟ, ᱟᱨ ᱢᱚᱡᱽ ᱛᱮ ᱞᱚᱠᱠᱷᱚᱭ ᱯᱮ ᱱᱟᱦᱟᱜ ᱚᱱᱟᱨᱮ ᱠᱟᱹᱢᱤ ᱠᱚᱣᱟ ᱠᱚ ᱚᱠᱚᱭ ᱠᱚ᱾ ᱱᱚᱣᱟ ᱥᱟᱶ ᱨᱮᱦᱚᱸ ᱞᱚᱠᱠᱷᱚᱭ ᱯᱮ ᱡᱮ ᱟᱨᱟᱜ ᱪᱮᱫ ᱠᱚ ᱫᱟᱜ ᱤᱧ ᱮᱢ ᱠᱟᱣᱫᱟ, ᱟᱨ ᱱᱚᱣᱟ ᱥᱟᱶ ᱨᱮᱦᱚᱸ ᱧᱮᱞ ᱯᱮ ᱡᱮ ᱟᱨᱟᱜ ᱪᱮᱫ ᱠᱚ ᱫᱟᱜ ᱤᱧ ᱮᱢ ᱠᱟᱣᱫᱟ, ᱡᱮ ᱚᱠᱚᱭ ᱠᱚ ᱠᱟᱹᱢᱤ ᱠᱚᱣᱟ ᱢᱮᱱᱛᱮ ᱱᱚᱰᱮ ᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱛᱚ ᱱᱚᱣᱟ ᱟᱹᱰᱤ ᱵᱷᱤᱛᱨᱤ ᱵᱷᱤᱛᱨᱤ ᱛᱮ ᱱᱚᱝᱠᱟ ᱟᱹᱰᱤ ᱵᱷᱟᱞᱤ ᱢᱚᱛᱚᱱ ᱛᱮᱜᱮ ᱩᱱᱤ ᱠᱤᱱᱛᱩ ᱚᱨ ᱨᱟᱠᱟᱵ ᱠᱚ ᱪᱮᱥᱴᱟᱭᱮᱫᱟ᱾ ᱠᱤᱪᱷᱩ ᱫᱚᱜᱽᱞᱟᱦᱟ ᱦᱚᱲ, ᱢᱟᱱᱮ ᱫᱚᱜᱽᱞᱟᱦᱟ ᱵᱚᱱ ᱢᱮᱱ ᱫᱟᱲᱮᱭᱟᱠᱚᱣᱟ, ᱪᱩᱸᱫ ᱵᱷᱩᱠᱤ ᱫᱚᱜᱽᱞᱟᱦᱟ, ᱱᱩᱠᱩ ᱪᱩᱸᱫ ᱵᱷᱩᱠᱤ ᱫᱚᱜᱽᱞᱟᱦᱟ, ᱤᱧ ᱢᱮᱱ, ᱱᱩᱠᱩ ᱠᱷᱟᱹᱛᱤᱨ ᱛᱮ ᱤᱧ ᱱᱚᱣᱟᱧ ᱢᱮᱱᱫᱟ, ᱱᱩᱠᱩ ᱵᱟᱠᱷᱨᱟ ᱛᱮ ᱱᱚᱣᱟᱧ ᱢᱮᱱᱫᱟ, ᱟᱯᱮᱭᱟᱜ ᱵᱷᱤᱰᱤᱭᱳ ᱨᱮ ᱡᱟᱦᱟᱸ ᱵᱷᱤᱰᱤᱭᱳ ᱟᱯᱞᱳᱰ ᱠᱚᱨᱟ ᱢᱮᱱᱟᱜᱼᱟ, ᱚᱱᱟ ᱵᱷᱤᱰᱤᱭᱳ ᱩᱥᱟᱹᱨᱟ ᱱᱤᱛᱚᱝ ᱯᱨᱟᱭᱵᱷᱮᱴ ᱯᱮ ᱟᱨ ᱵᱟᱝᱠᱷᱟᱱ ᱰᱤᱞᱤᱴ ᱯᱮ, ᱵᱟᱠᱷᱟᱡ ᱚᱪᱚᱜ ᱯᱮ᱾ ᱯᱚᱨᱤᱥᱠᱟᱨ ᱠᱟᱛᱷᱟ, ᱟᱞᱮ ᱫᱚ ᱠᱳᱱᱳ ᱠᱟᱛᱷᱟ ᱫᱚ ᱵᱟᱞᱮ ᱟᱸᱡᱚᱢᱟ᱾ ᱟᱨ ᱥᱟᱶᱛᱮ ᱫᱟᱫᱟ ᱵᱤᱝ ᱥᱤᱝᱜᱟᱨ, ᱫᱟᱫᱟ ᱵᱤᱝ ᱥᱤᱝᱜᱟᱨ, ᱩᱱᱤ ᱦᱚᱧ ᱢᱮᱛᱟᱭ ᱠᱟᱱᱟ ᱡᱮ ᱵᱚᱞᱮ ᱟᱢ ᱱᱩᱱᱟᱹᱜ ᱢᱟᱨᱟᱝ ᱥᱤᱝᱜᱟᱨ ᱦᱩᱭ ᱠᱟᱛᱮ ᱱᱚᱝᱠᱟ ᱟᱞᱮ ᱥᱚᱸᱜᱮ ᱵᱤᱥᱥᱟᱥ ᱜᱷᱟᱛᱚᱠᱚᱛᱟᱢ ᱠᱟᱹᱢᱤᱭᱟ, ᱟᱫᱚ ᱟᱞᱮ ᱫᱚ ᱚᱰᱤᱭᱮᱱᱥ ᱡᱟᱦᱟᱸ ᱢᱮᱱᱟᱜ ᱞᱮᱭᱟ, ᱟᱞᱮ ᱫᱚ ᱪᱮᱠᱟ ᱪᱩᱛᱷᱤᱭᱟᱹ ᱢᱚᱱᱮ ᱟᱠᱟᱫ ᱞᱮᱭᱟ ᱥᱮ ᱵᱚᱠᱟ ᱪᱚᱫᱟ ᱢᱚᱱᱮ ᱟᱠᱟᱫ ᱞᱮᱭᱟ? ᱴᱟᱠᱟ ᱯᱚᱭᱥᱟ ᱢᱮᱱᱟᱜᱼᱟ, ᱟᱢ ᱴᱷᱮᱡ ᱢᱮᱱᱟᱜᱼᱟ, ᱞᱟᱹᱴᱩ ᱦᱚᱲ ᱠᱟᱱᱟᱢ, ᱟᱢ ᱠᱟᱱᱟᱢ, ᱛᱚᱵᱮ ᱟᱢ ᱥᱤᱥᱴᱮᱢ ᱚᱱᱩᱡᱟᱭᱤ ᱪᱟᱞᱟᱜ ᱞᱟᱜᱟᱣ ᱢᱟ᱾ ᱤᱧᱟᱹᱜ ᱠᱟᱛᱷᱟ ᱫᱚ ᱱᱚᱣᱟ ᱠᱟᱱᱟ, ᱥᱤᱥᱴᱮᱢ ᱚᱱᱩᱡᱟᱭᱤ ᱪᱟᱞᱟᱜ ᱞᱟᱜᱟᱣ ᱢᱟ᱾ ᱥᱤᱥᱴᱮᱢ ᱡᱩᱫᱤ ᱵᱟᱢ ᱯᱟᱸᱡᱟ ᱞᱮᱠᱷᱟᱡ, ᱛᱟᱦᱞᱮ ᱟᱢ ᱦᱚᱸ ᱚᱠᱚᱭ ᱦᱚᱸ ᱵᱟᱠᱚ ᱯᱟᱸᱡᱟ ᱢᱮᱭᱟ᱾ ᱚᱰᱤᱭᱮᱱᱥ ᱡᱟᱦᱟᱸ ᱢᱮᱱᱟᱜ ᱠᱚᱣᱟ, ᱟᱢᱟᱜ ᱡᱮᱴᱟ ᱦᱟᱹᱠᱤᱠᱟᱛ ᱵᱟᱲᱟᱭ ᱧᱟᱢ ᱪᱟᱵᱟ ᱠᱮᱫᱟ ᱠᱚ᱾ ᱟᱞᱚᱢ ᱦᱩᱫᱤᱥᱚᱜᱼᱟ ᱡᱮ ᱵᱚᱞᱮ ᱤᱧ ᱫᱚ ᱵᱷᱤᱛᱨᱤ ᱵᱷᱤᱛᱨᱤ ᱛᱤᱧ ᱠᱟᱹᱢᱤᱭᱟ, ᱢᱚᱧᱡᱩ ᱫᱚᱧ ᱥᱮᱨᱮᱧ ᱦᱚᱪᱚᱭᱟ ᱟᱨ ᱵᱷᱤᱰᱤᱭᱳ ᱫᱚ ᱟᱯᱞᱳᱰ ᱛᱮᱜᱮ ᱛᱟᱦᱮᱱᱟ, ᱟᱨ ᱱᱟᱦᱟᱜ ᱤᱧ ᱢᱮᱱᱟ ᱱᱚᱣᱟ ᱫᱚ 2 ᱵᱚᱪᱷᱚᱨ ᱞᱟᱦᱟ ᱨᱮᱱᱟᱜ ᱵᱷᱤᱰᱤᱭᱳ ᱠᱟᱱᱟ, ᱴᱷᱤᱠ ᱜᱮᱭᱟ? ᱛᱚ ᱱᱚᱝᱠᱟ ᱫᱚ ᱯᱟᱵᱽᱞᱤᱠ ᱫᱚ ᱪᱩᱛᱷᱤᱭᱟᱹ ᱫᱚ ᱟᱨ ᱵᱟᱢ ᱵᱮᱱᱟᱣ ᱫᱟᱲᱮ ᱠᱚᱣᱟ᱾ ᱞᱟᱦᱟ ᱛᱮᱱ ᱦᱚᱲ ᱠᱚ ᱵᱚᱠᱟ ᱠᱚ ᱛᱟᱦᱮᱸ ᱠᱟᱱᱟ, ᱞᱟᱦᱟ ᱛᱮᱱ ᱦᱚᱲ ᱵᱚᱠᱟᱢ ᱵᱮᱱᱟᱣᱮᱫ ᱠᱚ ᱛᱟᱦᱮᱱᱟ᱾ ᱱᱤᱛᱚᱝ ᱫᱚ ᱟᱨ ᱵᱚᱠᱟ ᱵᱮᱱᱟᱣ ᱞᱮᱠᱟ ᱦᱚᱲ ᱫᱚ ᱵᱟᱹᱱᱩᱜ ᱠᱚᱣᱟ, ᱵᱚᱠᱟ ᱥᱟᱡᱟ ᱞᱮᱠᱟ ᱦᱚᱲ ᱫᱚ ᱵᱟᱹᱱᱩᱜ ᱠᱚᱣᱟ, ᱵᱚᱠᱟ ᱚᱰᱤᱭᱮᱱᱥ ᱫᱚ ᱱᱤᱛᱚᱜ ᱵᱟᱹᱱᱩᱜ ᱠᱚᱣᱟ᱾ ᱡᱚᱛᱚ ᱚᱰᱤᱭᱮᱱᱥ ᱠᱚ ᱪᱟᱞᱟᱠ ᱜᱮᱭᱟ, ᱱᱚᱣᱟ ᱜᱩᱱᱟᱹᱱ ᱛᱟᱯᱮ᱾ ᱟᱯᱮ ᱚᱠᱟ ᱞᱮᱠᱟ ᱚᱛ ᱞᱟᱛᱟᱨ ᱠᱷᱚᱱ ᱟᱯᱮ ᱥᱮᱨᱢᱟ ᱪᱮᱛᱟᱱ ᱯᱮ ᱨᱟᱠᱟᱵ ᱟᱠᱟᱱᱟ, ᱪᱚᱴ ᱯᱮ ᱨᱟᱠᱟᱵ ᱟᱠᱟᱱᱟ, ᱛᱚ ᱱᱚᱝᱠᱟ ᱜᱮ ᱯᱟᱵᱽᱞᱤᱠ ᱟᱨ ᱚᱰᱤᱭᱮᱱᱥ ᱡᱟᱦᱟᱸ ᱢᱮᱱᱟᱜ ᱠᱚᱣᱟ ᱥᱟᱱᱛᱟᱲ ᱯᱟᱨᱜᱟᱱᱟ ᱨᱮ, ᱛᱤᱱᱟᱹᱜ ᱦᱚᱲ ᱢᱮᱱᱟᱜ ᱠᱚᱣᱟ ᱥᱚᱢᱟᱡᱽ ᱨᱮ, ᱟᱨ ᱤᱭᱩᱴᱩᱵᱟᱨ ᱛᱤᱱᱟᱹᱜ ᱢᱮᱱᱟᱜ ᱠᱚᱣᱟ, ᱛᱚᱵᱮ ᱱᱩᱠᱩ ᱠᱚ ᱪᱮᱥᱴᱟ ᱞᱮᱠᱷᱟᱱ ᱟᱯᱮ ᱡᱟᱦᱟᱸ ᱡᱟᱭᱜᱟ ᱨᱮ ᱟᱯᱮ ᱯᱮ ᱫᱮᱡ ᱟᱠᱟᱱᱟ, ᱚᱸᱰᱮ ᱠᱷᱚᱱ ᱧᱩᱨᱩᱜ ᱞᱟᱹᱜᱤᱫ ᱛᱮᱫᱚ ᱥᱮᱠᱮᱱᱰ ᱦᱚᱸ ᱵᱟᱝ ᱞᱟᱜᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱯᱮ ᱚᱸᱰᱮ ᱠᱷᱚᱱ ᱧᱩᱨᱩᱜ ᱞᱟᱹᱜᱤᱫ ᱥᱮᱠᱮᱱᱰ ᱵᱟᱝ ᱞᱟᱜᱟᱜᱼᱟ᱾ ᱠᱟᱨᱚᱱ ᱪᱮᱫᱟᱜ? ᱩᱱᱤ ᱵᱤᱥᱟᱞ ᱦᱚᱸᱵᱚᱱ ᱧᱮᱞ ᱠᱮᱫᱮ ᱜᱮᱭᱟ ᱡᱮ ᱵᱚᱞᱮ ᱮᱞᱵᱟᱢ ᱨᱮ ᱠᱟᱹᱢᱤ ᱟᱠᱟᱫᱼᱟ, ᱴᱷᱤᱠ ᱜᱮᱭᱟ᱾ ᱟᱨ ᱯᱚᱝᱠᱚᱡᱽ ᱢᱩᱨᱢᱩ ᱡᱟᱦᱟᱸ ᱵᱚᱱ ᱪᱤᱱᱦᱟᱹᱣ ᱠᱮᱫᱮᱭᱟ, ᱩᱱᱤ ᱦᱚᱸᱭ ᱠᱟᱹᱢᱤ ᱟᱠᱟᱫᱼᱟ᱾ ᱛᱚᱵᱮ ᱱᱩᱠᱩ ᱠᱚ ᱵᱷᱟᱞᱤ ᱵᱟᱹᱛᱤ ᱠᱚ ᱵᱟᱲᱟᱭᱟ ᱡᱮ ᱵᱚᱞᱮ ᱢᱚᱧᱡᱩ ᱢᱩᱨᱢᱩ ᱫᱚ ᱢᱤᱫᱴᱮᱡ ᱵᱚᱭᱠᱚᱴᱟᱱ ᱥᱤᱝᱜᱟᱨ ᱠᱟᱱᱟᱭ᱾ ᱛᱚᱵᱮ ᱱᱩᱭᱟᱜ ᱥᱮᱨᱮᱧ ᱨᱮ ᱡᱩᱫᱤᱧ ᱮᱠᱴᱤᱝ ᱞᱮᱠᱷᱟᱡ, ᱛᱟᱦᱞᱮ ᱚᱰᱤᱭᱮᱱᱥ ᱟᱜ ᱪᱮᱫ ᱤᱯᱷᱮᱠᱴ ᱦᱮᱡ ᱫᱟᱲᱮᱭᱟᱜᱼᱟ, ᱢᱚᱛᱞᱚᱵ ᱚᱰᱤᱭᱮᱱᱥ ᱴᱷᱮᱱ ᱪᱮᱫ ᱤᱯᱷᱮᱠᱴ ᱪᱟᱞᱟᱣ ᱫᱟᱲᱮᱭᱟᱜᱼᱟ, ᱵᱷᱟᱞᱤ ᱵᱷᱟᱛᱤ ᱜᱮ ᱩᱱᱤ ᱯᱚᱝᱠᱚᱡ ᱫᱟᱫᱟ ᱦᱚᱸᱭ ᱵᱟᱲᱟᱭ ᱜᱮᱭᱟ, ᱥᱮ ᱩᱱᱤ ᱵᱤᱥᱟᱞ ᱥᱚᱨᱮᱱ ᱦᱚᱸᱭ ᱵᱟᱲᱟᱭ ᱜᱮᱭᱟ, ᱵᱤᱥᱟᱞ ᱥᱚᱨᱮᱱ ᱦᱚᱸ ᱢᱚᱡᱽ ᱛᱮᱜᱮ ᱵᱷᱟᱞᱤ ᱵᱷᱟᱛᱤ ᱵᱟᱲᱟᱭᱟ᱾ ᱛᱚ ᱟᱵᱚ ᱫᱚ ᱱᱩᱠᱩ ᱨᱮᱱ ᱫᱚ ᱠᱟᱴ ᱯᱩᱛᱞᱤ ᱞᱮᱠᱟ, ᱵᱩᱡᱷᱟᱹᱣ ᱫᱟᱲᱮᱭᱟᱜ ᱠᱟᱱᱟ ᱯᱮ? ᱟᱠᱚ ᱡᱚᱠᱷᱚᱱ ᱠᱚ ᱤᱪᱪᱷᱟᱭᱟ ᱵᱚᱭᱠᱚᱴ ᱟᱠᱚ, ᱟᱨ ᱟᱠᱚ ᱡᱚᱠᱷᱚᱱ ᱠᱚ ᱤᱪᱪᱷᱟᱭᱟ ᱵᱚᱭᱠᱚᱴ ᱠᱚ ᱚᱪᱚᱜᱟ᱾ ᱱᱚᱣᱟ ᱠᱟᱱ ᱛᱟᱠᱚᱣᱟ ᱥᱤᱥᱴᱮᱢ᱾ ᱠᱤᱪᱷᱩ ᱫᱚᱜᱽᱞᱟᱦᱟ ᱢᱮᱱᱟᱜ ᱠᱚᱣᱟ, ᱡᱚᱛᱚ ᱤᱱᱰᱟᱥᱴᱨᱤ ᱨᱮᱱ ᱦᱚᱲ ᱫᱚ ᱱᱟᱦᱟᱜ ᱵᱟᱹᱧ ᱢᱮᱛᱟ ᱠᱚ ᱠᱟᱱᱟ, ᱠᱤᱪᱷᱩ ᱫᱚᱜᱽᱞᱟᱦᱟ ᱡᱟᱦᱟᱸᱭ ᱠᱚ ᱠᱟᱹᱢᱤᱭᱮᱫᱟ ᱱᱚᱝᱠᱟ ᱥᱤᱥᱴᱮᱢ ᱠᱚ ᱵᱟᱹᱲᱤᱡ ᱮᱫ ᱠᱟᱱ ᱛᱟᱵᱚᱱᱟ, ᱥᱟᱱᱛᱟᱞ ᱯᱟᱨᱜᱟᱱᱟ ᱨᱮᱱᱟᱜ, ᱥᱟᱱᱛᱟᱞ ᱥᱚᱢᱟᱡᱽ ᱨᱮᱱᱟᱜ ᱡᱟᱦᱟᱸ ᱥᱤᱥᱴᱮᱢ ᱠᱟᱱᱟ ᱠᱚ ᱵᱟᱹᱲᱤᱡ ᱮᱫ ᱛᱟᱵᱚᱱᱟ, ᱱᱟᱦᱟᱜ ᱱᱩᱠᱩ ᱜᱮ ᱱᱚᱣᱟ ᱠᱟᱛᱷᱟ ᱫᱚᱧ ᱢᱮᱛᱟ ᱠᱚᱣᱟ, ᱡᱟᱦᱟᱸ ᱤᱱᱰᱟᱥᱴᱨᱤ ᱨᱮ ᱢᱮᱱᱟᱜ ᱠᱚᱣᱟ ᱩᱱᱠᱩ, ᱤᱱᱰᱟᱥᱴᱨᱤ ᱨᱮᱱ ᱦᱚᱲ ᱡᱟᱦᱟᱸ ᱢᱮᱱᱟᱜ ᱠᱚᱣᱟ ᱩᱱᱠᱩᱧ ᱢᱮᱛᱟ ᱠᱚ ᱠᱟᱱᱟ᱾ ᱛᱚᱵᱮ ᱡᱚᱛᱚ ᱦᱚᱲ ᱫᱚ ᱵᱟᱹᱧ ᱢᱮᱛᱟ ᱠᱚ ᱠᱟᱱᱟ᱾ ᱛᱚᱵᱮ ᱠᱤᱪᱷᱩ ᱫᱚᱜᱽᱞᱟᱯᱟᱱᱛᱤ ᱦᱤᱨᱳ ᱟᱨ ᱦᱤᱨᱳᱭᱤᱱ ᱠᱟᱠᱷᱟᱱᱟᱜ ᱛᱮ ᱛᱮᱦᱮᱧ ᱟᱵᱚ ᱥᱚᱢᱟᱡᱽ ᱥᱮ ᱞᱟᱛᱟᱨ ᱥᱮᱫ ᱵᱚᱱ ᱪᱟᱞᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱠᱤᱪᱷᱩ ᱫᱚᱜᱽᱞᱟᱦᱟ ᱪᱚᱫᱟ, ᱵᱷᱚᱥᱲᱤ ᱣᱟᱞᱮ, ᱵᱩᱡᱷᱟᱹᱣ ᱫᱟᱲᱮᱭᱟᱜ ᱠᱟᱱᱟ ᱯᱮ? ᱱᱩᱠᱩ ᱫᱚ ᱮᱠ ᱠᱚᱛᱷᱟᱭ ᱥᱩᱠᱨᱤ ᱜᱮ ᱢᱮᱱ ᱜᱟᱱᱚᱜᱼᱟ᱾ ᱠᱟᱨᱚᱱ ᱪᱮᱫᱟᱜ? ᱟᱠᱚᱣᱟᱜ ᱱᱤᱡᱮᱨ ᱤᱡ ᱜᱮ ᱟᱠᱚ ᱠᱚ ᱡᱚᱢ ᱨᱩᱣᱟᱹᱲᱮᱫ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱠᱚᱣᱟᱜ ᱵᱩᱡᱷᱟᱹᱣ ᱵᱷᱟᱞᱤ ᱵᱷᱟᱛᱤ ᱠᱚ ᱵᱟᱲᱟᱭᱟ ᱡᱮ ᱱᱩᱭ ᱫᱚ ᱵᱚᱭᱠᱚᱴ ᱥᱤᱝᱜᱟᱨ ᱠᱟᱱᱟ, ᱱᱩᱭᱟᱜ ᱫᱚ ᱢᱤᱫᱴᱟᱝ ᱪᱟᱱᱥ ᱮᱢᱟᱭ ᱠᱷᱟᱡ ᱫᱚ ᱪᱮᱫ ᱦᱩᱭ ᱫᱟᱲᱮᱭᱟᱜᱼᱟ, ᱪᱮᱫ ᱯᱚᱨᱤᱱᱟᱢ ᱦᱩᱭ ᱫᱟᱲᱮᱭᱟᱜᱼᱟ, ᱱᱚᱣᱟ ᱫᱚ ᱵᱟᱠᱚ ᱦᱩᱫᱤᱥ ᱠᱟᱱᱟ᱾ ᱟᱯᱮ ᱡᱟᱦᱟᱸ ᱯᱮ ᱜᱩᱱᱟᱹᱱᱚᱜ ᱠᱟᱱᱟ ᱚᱱᱠᱟ ᱫᱚ ᱵᱟᱝ ᱦᱩᱭᱩᱜᱼᱟ᱾ ᱟᱯᱮ ᱯᱮ ᱢᱮᱱᱫᱟ ᱡᱮ ᱵᱷᱤᱛᱨᱤ ᱵᱷᱤᱛᱨᱤ ᱛᱮᱞᱮ ᱨᱟᱠᱟᱵᱮᱭᱟ, ᱟᱫᱚ ᱚᱰᱤᱭᱮᱱᱥ ᱫᱚ ᱤᱱᱟᱹ ᱫᱚ ᱵᱟᱠᱚ ᱵᱚᱠᱟᱣᱟ᱾ ᱵᱩᱡᱷᱟᱹᱣ ᱫᱟᱯᱮ? ᱚᱰᱤᱭᱮᱱᱥ, ᱟᱯᱮ ᱫᱚᱯᱮ ᱢᱮᱱ ᱠᱮᱫᱟ, ᱟᱯᱮ ᱫᱚᱯᱮ ᱵᱩᱡᱷᱟᱹᱣ ᱫᱟ ᱡᱮ ᱵᱚᱞᱮ ᱚᱰᱤᱭᱮᱱᱥ ᱫᱚᱠᱚ ᱦᱤᱲᱤᱧ ᱪᱟᱵᱟ ᱠᱮᱫᱟ᱾ ᱱᱚᱣᱟ ᱯᱮ ᱦᱩᱫᱤᱥ ᱠᱟᱜᱼᱟ? ᱱᱚᱣᱟ ᱯᱮ ᱦᱩᱫᱤᱥ ᱠᱟᱜᱼᱟ? ᱚᱰᱤᱭᱮᱱᱥ ᱫᱚ ᱟᱞᱮ ᱵᱟᱞᱮ ᱦᱤᱲᱤᱧ ᱦᱚᱪᱚ ᱠᱚᱣᱟ, ᱟᱞᱮ ᱵᱟᱞᱮ ᱦᱤᱲᱤᱧ ᱦᱚᱪᱚ ᱠᱚᱣᱟ᱾ ᱚᱰᱤᱭᱮᱱᱥ ᱡᱟᱦᱟᱸ ᱢᱮᱱᱟᱜ ᱠᱚᱣᱟ, ᱚᱱᱟ ᱢᱚᱧᱡᱩ ᱢᱩᱨᱢᱩᱣᱟᱜ ᱡᱮᱴᱟ ᱨᱮᱠᱚᱨᱰ ᱮ ᱵᱮᱱᱟᱣ ᱠᱮᱫᱟ, ᱱᱚᱣᱟ ᱨᱮᱠᱚᱨᱰ ᱫᱚ ᱟᱞᱮ ᱵᱟᱞᱮ ᱨᱟᱹᱯᱩᱫ ᱦᱚᱪᱚᱣᱟᱜᱼᱟ᱾ ᱱᱚᱣᱟ ᱡᱟᱵ ᱜᱮ ᱢᱚᱧᱡᱩ ᱢᱩᱨᱢᱩᱣᱟᱜ ᱥᱮᱨᱮᱧ ᱱᱚᱝᱠᱟ ᱟᱹᱜᱩ ᱨᱮᱱᱟᱜ ᱯᱮ ᱪᱮᱥᱴᱟᱭᱟ, ᱛᱟᱵ ᱜᱮ ᱟᱞᱮ ᱞᱮ ᱵᱤᱨᱳᱫᱟ᱾ ᱠᱟᱨᱚᱱ ᱦᱩᱭᱩᱜ ᱠᱟᱱᱟ, ᱤᱭᱩᱴᱩᱵᱟᱨ ᱫᱚ ᱵᱟᱞᱮ ᱦᱤᱲᱤᱧ ᱦᱚᱪᱚ ᱠᱚᱣᱟ ᱡᱮ ᱟᱯᱮ ᱪᱮᱫ ᱯᱮ ᱪᱮᱠᱟᱭᱮᱫ ᱠᱟᱱᱟ ᱢᱮᱱᱛᱮ᱾ ᱟᱯᱮᱭᱟᱜ ᱡᱮᱴᱟ ᱠᱟᱞᱟ ᱥᱟᱪᱟᱭ ᱢᱮᱱᱟᱜᱼᱟ, ᱡᱮᱴᱟ ᱵᱟᱡᱮ ᱠᱟᱨᱛᱩᱛ ᱢᱮᱱᱟᱜᱼᱟ, ᱥᱟᱱᱟᱢ ᱠᱤᱪᱷᱩ ᱟᱯᱮᱭᱟᱜ ᱱᱚᱣᱟ ᱠᱟᱨᱛᱩᱛ, ᱵᱟᱡᱮ ᱠᱟᱨᱛᱩᱛ, ᱵᱟᱹᱲᱤᱡ ᱠᱟᱨᱛᱩᱛ ᱡᱟᱦᱟᱸ ᱢᱮᱱᱟᱜᱼᱟ, ᱚᱰᱤᱭᱮᱱᱥ ᱠᱚ ᱥᱟᱢᱟᱝ ᱨᱮ ᱫᱮᱠᱷᱟᱣᱟ ᱥᱮᱞᱮ ᱫᱮᱠᱷᱟᱣᱟ᱾ ᱠᱟᱛᱷᱟ ᱫᱚ ᱚᱱᱟ ᱠᱟᱱᱟ᱾ ᱟᱯᱮ ᱫᱚ ᱟᱞᱚᱯᱮ ᱦᱩᱫᱤᱥᱚᱜᱼᱟ ᱡᱮ ᱟᱞᱮ ᱠᱚ ᱴᱷᱮᱞᱟᱣ ᱨᱟᱠᱟᱵ ᱠᱟᱜ ᱞᱮᱭᱟ, ᱯᱚᱭᱥᱟ ᱵᱟᱞᱟ ᱞᱮ ᱦᱩᱭᱱᱟ, ᱡᱟ ᱤᱪᱪᱷᱟ, ᱡᱟ ᱢᱚᱱ ᱢᱟᱱᱤ ᱞᱮ ᱠᱚᱨᱟᱣᱟ, ᱡᱟᱦᱟᱱᱟᱜ ᱜᱮᱞᱮ ᱢᱮᱱᱟ ᱚᱱᱟ ᱜᱮ ᱦᱩᱭᱩᱜᱼᱟ, ᱵᱚᱭᱠᱚᱴ ᱞᱮ ᱡᱚᱠᱷᱚᱱ ᱞᱮ ᱤᱪᱪᱷᱟᱭᱟ ᱛᱚᱠᱷᱚᱱ ᱜᱮ, ᱟᱨ ᱡᱚᱠᱷᱚᱱ ᱞᱮ ᱵᱚᱭᱠᱚᱴ ᱞᱮ ᱚᱪᱚᱜᱟ ᱛᱚᱠᱷᱚᱱ ᱜᱮ, ᱟᱯᱮ ᱤᱪᱪᱷᱟ ᱞᱮᱠᱟ ᱡᱚᱛᱚ ᱠᱤᱪᱷᱩ, ᱥᱮ ᱪᱮᱫ ᱞᱮᱠᱟ? ᱛᱚ ᱚᱱᱟᱛᱮᱧ ᱢᱮᱱᱫᱟ ᱜᱟᱛᱮ ᱠᱚ, ᱡᱟᱦᱟᱸᱭ ᱫᱚᱜᱽᱞᱟᱦᱟ ᱡᱮ ᱟᱵᱚ ᱥᱚᱢᱟᱡᱽ ᱨᱮ ᱱᱚᱝᱠᱟ ᱵᱟᱹᱲᱤᱡ ᱠᱚ ᱠᱟᱹᱢᱤᱭᱮᱫ ᱠᱟᱱᱟ, ᱟᱨ ᱵᱟᱹᱲᱤᱡ ᱠᱟᱹᱢᱤ ᱠᱟᱛᱮ ᱱᱚᱝᱠᱟ ᱟᱵᱚ ᱠᱚ ᱥᱟᱢᱟᱝ ᱨᱮᱜᱮ ᱠᱚ ᱫᱟᱬᱟ ᱵᱟᱲᱟᱭ ᱠᱟᱱᱟ, ᱫᱟᱬᱟ ᱵᱟᱲᱟ ᱵᱚᱱ ᱢᱮᱱ ᱫᱟᱲᱮᱭᱟᱜᱼᱟ, ᱡᱟᱦᱟᱱᱟᱜ ᱫᱚ ᱵᱟᱝ ᱠᱟᱱᱟ, ᱴᱷᱤᱠ ᱜᱮᱭᱟ? ᱛᱚ ᱫᱟᱬᱟ ᱵᱟᱲᱟ ᱵᱚᱱ ᱢᱮᱱ ᱫᱟᱲᱮᱭᱟᱜᱼᱟ᱾ ᱛᱚ ᱱᱚᱝᱠᱟ ᱫᱟᱬᱟ ᱵᱟᱲᱟ ᱛᱩᱞᱩᱡ ᱟᱵᱚ ᱪᱮᱫ ᱛᱷᱤᱨ ᱠᱚᱜᱼᱟ ᱵᱚᱱ ᱱᱚᱝᱠᱟ ᱜᱮ? ᱤᱧᱟᱹᱜ ᱠᱟᱛᱷᱟ ᱫᱚ ᱥᱤᱫᱷᱟ ᱵᱟᱛ ᱠᱟᱱᱟ, ᱤᱧᱟᱹᱜ ᱠᱟᱛᱷᱟ ᱫᱚ ᱥᱟᱯᱷᱟ ᱥᱟᱹᱯᱷᱤ ᱠᱟᱛᱷᱟ ᱠᱟᱱᱟ᱾ ᱡᱟᱦᱟᱸᱭ ᱦᱚᱲ ᱟᱵᱚ ᱥᱚᱢᱟᱡᱽ ᱨᱮ ᱡᱮ ᱱᱚᱝᱠᱟ ᱫᱚᱜᱽᱞᱟᱜᱤᱨᱤ, ᱫᱚᱜᱽᱞᱟᱯᱟᱱᱛᱤ ᱥᱮ ᱫᱚᱜᱽᱞᱟᱜᱤᱨᱤ ᱢᱟᱨᱟᱣ ᱫᱟ, ᱛᱚ ᱱᱚᱝᱠᱟᱱ ᱦᱚᱲᱟᱜ ᱵᱷᱤᱰᱤᱭᱳ ᱡᱟᱦᱟᱸ ᱢᱮᱱᱟᱜᱼᱟ, ᱪᱮᱱᱮᱞ ᱡᱟᱦᱟᱸ ᱢᱮᱱᱟᱜᱼᱟ, ᱵᱟᱵᱚᱱ ᱵᱷᱤᱡᱤᱴᱚᱜᱼᱟ᱾ ᱵᱩᱡᱷᱟᱹᱣ ᱫᱟᱲᱮᱭᱟᱜ ᱯᱮ? ᱱᱩᱠᱩ ᱴᱷᱮᱡ ᱫᱚ ᱢᱤᱫᱴᱮᱡ ᱜᱮ ᱱᱚᱣᱟ ᱜᱮ ᱰᱟᱦᱟᱨ ᱧᱮᱞ ᱧᱟᱢᱚᱜ ᱠᱟᱱᱟ᱾ ᱠᱟᱨᱚᱱ ᱵᱚᱭᱠᱚᱴ ᱢᱟ ᱵᱟᱠᱚ ᱢᱟᱱᱟᱣᱮᱫ, ᱥᱚᱢᱟᱡᱽ ᱢᱟ ᱵᱟᱠᱚ ᱢᱟᱱᱟᱣᱮᱫ, ᱥᱚᱢᱟᱡᱽ ᱢᱟ ᱠᱚ ᱠᱟᱲᱜᱩ ᱞᱚᱴᱚᱢᱮᱫ᱾ ᱛᱚ ᱜᱟᱛᱮ ᱠᱚ, ᱟᱨ ᱡᱟᱦᱟᱸᱭ ᱱᱩᱭ ᱵᱤᱝ ᱥᱤᱝᱜᱟᱨ ᱵᱚᱱ ᱧᱮᱞ ᱠᱮᱫᱮᱭᱟ, ᱵᱤᱝ ᱥᱤᱝᱜᱟᱨ ᱱᱤᱛᱚᱝ ᱦᱚᱭᱛᱳ ᱵᱚᱱ ᱢᱮᱛᱟᱭᱟ ᱱᱩᱭ ᱫᱚ, ᱠᱟᱨᱚᱱ ᱠᱤᱝ ᱥᱤᱝᱜᱟᱨ ᱫᱚ ᱵᱟᱝ ᱠᱟᱱᱟᱭ᱾ ᱠᱟᱨᱚᱱ ᱡᱩᱫᱤ ᱠᱤᱝ ᱥᱤᱝᱜᱟᱨ ᱛᱟᱦᱮᱸ ᱞᱮᱱᱠᱷᱟᱱ, ᱛᱟᱦᱚᱞᱮ ᱟᱵᱚᱣᱟᱜ ᱥᱚᱢᱟᱡᱽ ᱨᱮᱱᱟᱜ ᱜᱩᱱᱟᱹᱱ ᱠᱚᱜᱼᱟ, ᱟᱵᱚᱣᱟᱜ ᱡᱷᱟᱲᱠᱷᱚᱸᱰ ᱫᱤᱥᱚᱢ ᱨᱮᱱᱟᱜ ᱜᱩᱱᱟᱹᱱ ᱠᱚᱜᱼᱟ᱾ ᱛᱮᱦᱮᱧ ᱟᱵᱚᱣᱟᱜ ᱡᱷᱟᱲᱠᱷᱚᱸᱰ ᱫᱤᱥᱚᱢ ᱚᱠᱟ ᱥᱮᱫ ᱰᱩᱵᱩᱡ ᱪᱟᱞᱟᱜ ᱠᱟᱱᱟ, ᱚᱱᱟ ᱫᱚ ᱵᱟᱭ ᱦᱩᱫᱤᱥᱚᱜ ᱠᱟᱱᱟ᱾ ᱠᱟᱨᱚᱱ ᱪᱮᱫᱟᱜ? ᱱᱚᱣᱟ ᱨᱮᱦᱚᱸ ᱠᱟᱨᱚᱱ ᱢᱮᱱᱟᱜᱼᱟ᱾ ᱟᱫᱚ ᱚᱱᱟ ᱫᱚ ᱵᱟᱹᱧ ᱞᱟᱹᱭᱟ ᱱᱤᱛᱚᱝ ᱫᱚ, ᱱᱟ ᱱᱮᱠᱥᱴ ᱨᱮᱧ ᱞᱟᱹᱭᱟ, ᱱᱮᱠᱥᱴ ᱵᱷᱤᱰᱤᱭᱳ ᱵᱮᱱᱟᱣᱟ ᱱᱟᱦᱟᱜ, ᱩᱱ ᱡᱚᱠᱷᱚᱱ ᱤᱧ ᱞᱟᱹᱭ ᱟᱯᱮᱭᱟ, ᱴᱷᱤᱠ ᱜᱮᱭᱟ? ᱛᱚ ᱚᱱᱟ ᱨᱮᱱᱟᱜ ᱠᱟᱨᱚᱱ ᱪᱮᱫ ᱠᱟᱱᱟ? ᱛᱚ ᱟᱨᱦᱚᱸ ᱟᱭᱢᱟ ᱟᱭᱢᱟ ᱠᱤᱪᱷᱩ ᱵᱚᱭᱦᱟ ᱯᱮ ᱠᱚᱢᱮᱱᱴ ᱤᱧ ᱠᱟᱱᱟ, "ᱫᱟᱫᱟ, ᱟᱨᱦᱚᱸ ᱵᱷᱤᱰᱤᱭᱳ ᱵᱮᱱᱟᱣ ᱢᱮ, ᱟᱨᱦᱚᱸ ᱵᱷᱤᱰᱤᱭᱳ ᱵᱮᱱᱟᱣ ᱢᱮ, ᱟᱨᱦᱚᱸ ᱵᱷᱤᱰᱤᱭᱳ ᱵᱮᱱᱟᱣ ᱢᱮ᱾" ᱟᱫᱚ ᱵᱚᱭᱦᱟ ᱠᱚ, ᱜᱟᱛᱮ ᱠᱚ, ᱱᱚᱣᱟ ᱜᱤᱧ ᱞᱟᱹᱭ ᱟᱯᱮ ᱠᱟᱱᱟ, ᱢᱤᱫ ᱫᱤᱱ ᱨᱮᱫᱚ ᱢᱤᱫᱴᱮᱱ ᱵᱷᱤᱰᱤᱭᱳ ᱵᱮᱱᱟᱣ ᱛᱮ ᱟᱹᱰᱤ ᱢᱮᱦᱱᱚᱛ ᱞᱟᱜᱟᱜ ᱠᱟᱱᱟ᱾ ᱢᱤᱫᱴᱮᱱ ᱵᱷᱤᱰᱤᱭᱳ ᱨᱮ ᱢᱮᱠᱥᱤᱢᱟᱢ 5 ᱜᱷᱚᱱᱴᱟ ᱜᱟᱱ ᱫᱚ ᱠᱷᱟᱴᱟᱜ ᱞᱟᱜᱟᱜ ᱠᱟᱱᱟ, ᱵᱩᱡᱷᱟᱹᱣ ᱫᱟᱯᱮ? 5 ᱜᱷᱚᱱᱴᱟ ᱜᱟᱱ ᱫᱚ ᱠᱷᱟᱴᱟᱜ ᱞᱟᱜᱟᱜ ᱠᱟᱱᱟ᱾ ᱤᱧ ᱡᱚᱛᱚ ᱴᱩᱠᱩᱧ ᱵᱟᱲᱟᱭᱟ, ᱡᱚᱛᱚ ᱴᱩᱠᱩᱧ ᱪᱮᱫ ᱠᱟᱜᱼᱟ, ᱢᱟᱱᱮ 5 ᱜᱷᱚᱱᱴᱟ ᱜᱟᱱ ᱫᱚ ᱞᱟᱜᱟᱜᱼᱟ᱾ ᱛᱚ ᱚᱱᱟ ᱠᱟᱨᱚᱱ ᱛᱮ ᱤᱭᱟᱹ ᱵᱟᱹᱱᱩᱜᱼᱟ, ᱢᱚᱛᱞᱚᱵ ᱴᱟᱭᱤᱢ ᱵᱟᱹᱱᱩᱜᱼᱟ, ᱚᱱᱟ ᱠᱟᱨᱚᱱ ᱛᱮ ᱤᱧ ᱫᱚ ᱵᱟᱹᱧ ᱵᱮᱱᱟᱣ ᱫᱟᱲᱮᱭᱟᱜ ᱠᱟᱱᱟ ᱱᱟᱦᱟᱜ᱾ ᱟᱭᱢᱟ ᱟᱭᱢᱟ ᱯᱷᱨᱮᱱᱰ ᱥᱮ ᱟᱭᱢᱟ ᱟᱭᱢᱟ ᱜᱟᱛᱮ ᱠᱚᱯᱮ ᱠᱚᱢᱮᱱᱴ ᱠᱟᱣᱫᱤᱧᱟ ᱡᱮ, "ᱫᱟᱫᱟ, ᱥᱟᱦᱮᱵᱽᱜᱚᱸᱡᱽ ᱨᱮ ᱡᱟᱦᱟᱸ ᱜᱷᱚᱴᱚᱱᱟ ᱦᱩᱭ ᱠᱟᱱᱟ ᱡᱮ ᱠᱩᱲᱤ ᱠᱚᱠᱚ ᱡᱟᱶᱟᱭᱚᱜ ᱠᱟᱱᱟ ᱢᱩᱥᱞᱟᱹ ᱴᱷᱮᱱ, ᱱᱚᱣᱟ ᱠᱚ ᱵᱟᱨᱮᱛᱮ ᱵᱷᱤᱰᱤᱭᱳ ᱵᱮᱱᱟᱣ ᱢᱮ᱾" ᱠᱟᱨᱚᱱ ᱪᱮᱫᱟᱜ ᱜᱟᱛᱮ ᱠᱚ, ᱤᱧ ᱵᱩᱡᱷᱟᱹᱣ ᱫᱟᱲᱮᱭᱟᱜ ᱠᱟᱱᱟ ᱡᱮ ᱟᱯᱮ ᱱᱚᱝᱠᱟᱱᱟᱜ ᱱᱤᱭᱩᱡᱽ ᱯᱮ ᱠᱷᱚᱡᱚᱜᱚᱜ ᱠᱟᱱᱟ, ᱟᱨ ᱱᱚᱝᱠᱟᱱᱟᱜ ᱱᱤᱭᱩᱡᱽ ᱤᱧᱟᱹᱜ ᱪᱮᱱᱮᱞ ᱨᱮᱜᱮ ᱯᱮ ᱧᱟᱢᱟ, ᱤᱧᱟᱹᱜ ᱪᱮᱱᱮᱞ ᱨᱮᱜᱮ ᱯᱮ ᱧᱟᱢᱟ, ᱤᱧᱟᱹᱜ ᱪᱮᱱᱮᱞ ᱨᱮᱜᱮ ᱦᱤᱡᱩᱜᱼᱟ ᱱᱟᱦᱟᱜ᱾ ᱦᱟᱯᱮ ᱢᱚᱧᱡᱩ ᱢᱩᱨᱢᱩᱣᱟᱜ ᱠᱚᱱᱴᱨᱳᱵᱷᱟᱨᱥᱤ ᱛᱤᱱᱟᱹᱜ ᱫᱤᱱ ᱪᱟᱞᱟᱜ ᱠᱟᱱᱟ, ᱱᱩᱱᱟᱹᱜ ᱫᱤᱱ ᱫᱚ ᱛᱷᱚᱲᱟ ᱜᱟᱱ ᱴᱟᱭᱤᱢ ᱵᱟᱹᱧ ᱧᱟᱢ ᱦᱟᱛᱟᱲᱟ, ᱟᱨ ᱥᱚᱢᱚᱭ ᱟᱹᱰᱤ ᱠᱚᱢ ᱜᱮᱛᱤᱧᱟ ᱤᱧ, ᱢᱟᱱᱮ ᱤᱧ ᱦᱚᱸ ᱵᱤᱡᱤ ᱧᱚᱜ ᱜᱤᱭᱟᱹᱧ ᱥᱚᱵ ᱥᱚᱢᱚᱭ, ᱢᱟᱱᱮ ᱱᱚᱝᱠᱟ ᱡᱚᱵ ᱨᱮᱧ ᱛᱟᱦᱮᱱᱟ, ᱵᱩᱡᱷᱟᱹᱣ ᱫᱟᱲᱮᱭᱟᱜ ᱠᱟᱱᱟ ᱯᱮ? ᱡᱚᱵ ᱴᱟᱭᱤᱢ ᱨᱮᱫᱚ ᱡᱚᱵ ᱦᱩᱭᱩᱜᱼᱟ, ᱵᱷᱤᱰᱤᱭᱳ ᱵᱮᱱᱟᱣ ᱥᱚᱢᱚᱭ ᱵᱷᱤᱰᱤᱭᱳ ᱵᱮᱱᱟᱣ ᱦᱩᱭᱩᱜᱼᱟ, ᱱᱚᱝᱠᱟ᱾ ᱛᱚ ᱮᱭ ᱦᱩᱭᱩᱜ ᱠᱟᱱᱟ ᱵᱮᱯᱟᱨ ᱜᱟᱛᱮ ᱠᱚ᱾ ᱛᱚ ᱱᱚᱣᱟ ᱜᱤᱧ ᱢᱮᱱᱟ, ᱞᱟᱥᱴ ᱢᱩᱪᱟᱹᱫ ᱠᱟᱛᱷᱟ ᱱᱚᱣᱟ ᱜᱤᱧ ᱢᱮᱛᱟ ᱠᱚᱣᱟ, ᱯᱷᱤᱞᱢ ᱤᱱᱰᱟᱥᱴᱨᱤ ᱨᱮᱱ ᱡᱟᱦᱟᱸ ᱦᱚᱲ ᱢᱮᱱᱟᱜ ᱠᱚᱣᱟ, ᱤᱧᱟᱹᱜ ᱚᱯᱤᱱᱤᱭᱚᱱ ᱫᱚ ᱱᱚᱣᱟ ᱠᱟᱱᱟ, ᱡᱩᱫᱤ ᱟᱞᱮ ᱥᱚᱸᱜᱮ ᱫᱚᱜᱞᱟ ᱵᱟᱹᱡᱤ ᱨᱮᱱᱟᱜ ᱯᱮ ᱪᱮᱥᱴᱟᱭᱟ, ᱛᱚ ᱟᱯᱮ ᱛᱤᱱᱟᱹᱜ ᱢᱮᱱᱟᱜ ᱯᱮ ᱤᱱᱰᱟᱥᱴᱨᱤ ᱨᱮᱱ ᱦᱚᱲ, ᱡᱩᱫᱤ ᱡᱟᱦᱟᱸᱭ ᱜᱮ ᱵᱚᱞᱮ, ᱡᱟᱦᱟᱸᱭ ᱜᱮ ᱱᱚᱝᱠᱟ ᱫᱚᱜᱞᱟ ᱯᱟᱱᱛᱤ ᱠᱟᱹᱢᱤ ᱨᱮᱱᱟᱜ ᱯᱮ ᱪᱮᱥᱴᱟᱭᱟ, ᱫᱚᱜᱞᱟ ᱯᱟᱱᱛᱤ ᱯᱮ ᱠᱟᱹᱢᱤᱭᱟ, ᱛᱟᱦᱞᱮ ᱥᱤᱫᱷᱟᱹ ᱞᱟᱛᱟᱨ ᱥᱮᱫ ᱠᱷᱚᱡ ᱵᱟᱠᱟ ᱡᱩᱞᱩ ᱞᱮᱠᱟ ᱴᱷᱮᱸᱜᱟ ᱞᱮ ᱜᱩᱛᱩ ᱯᱮᱭᱟ ᱟᱨ ᱞᱮ ᱩᱰᱟᱹᱣ ᱜᱚᱫ ᱠᱟᱯᱮᱭᱟ᱾ ᱵᱩᱡᱷᱟᱹᱣ ᱠᱟᱱᱟ ᱯᱮ? ᱥᱤᱫᱷᱟᱹ ᱞᱟᱛᱟᱨ ᱠᱷᱚᱡ ᱴᱷᱮᱸᱜᱟ ᱞᱮ ᱜᱩᱛᱩ ᱯᱮᱭᱟ ᱟᱨ ᱞᱮ ᱩᱰᱟᱹᱣ ᱜᱚᱫ ᱠᱟᱯᱮᱭᱟ᱾ ᱟᱯᱮ ᱡᱟᱦᱟᱸ ᱞᱮᱠᱟ ᱞᱮ ᱨᱟᱠᱟᱵ ᱞᱮᱫ ᱯᱮᱭᱟ, ᱚᱱᱠᱟ ᱧᱩᱨ ᱯᱮ ᱦᱚᱸᱞᱮ ᱫᱟᱲᱮᱭᱟᱜᱼᱟ ᱟᱞᱮ᱾ ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱱᱟᱦᱟᱜ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱱᱚᱣᱟ ᱨᱮᱱᱟᱜ ᱨᱤᱯᱞᱟᱭ ᱤᱧ ᱪᱮᱥᱴᱟᱭᱟ ᱟᱯᱮ ᱡᱟᱛᱮᱧ ᱮᱢᱟ ᱫᱟᱲᱮᱭᱟᱯᱮ᱾ ᱴᱷᱤᱠ ᱜᱮᱭᱟ? ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱡᱚᱦᱟᱨ᱾